ᱚᱠᱚᱭᱴᱟᱜ ᱫᱩᱲᱩᱵ ᱠᱟᱱᱟ ᱠᱩᱨᱥᱤ ᱨᱮ ᱱᱤᱛ ᱦᱟᱹᱨᱤᱡ? ᱴᱟᱭᱤᱢ ᱵᱟᱝ ᱦᱩᱭ ᱠᱟᱣᱫᱮᱭᱟ? ᱪᱟᱞᱟᱜ ᱯᱮ ᱠᱟᱹᱢᱤ ᱯᱮ᱾ ᱦᱮᱸᱫᱟᱭᱟ, ᱱᱩᱭ ᱠᱟᱱᱟᱭ ᱴᱷᱤᱠᱟᱹᱫᱟᱨ ᱫᱚ᱾ ᱳᱭ, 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 ᱳᱭ᱾ ᱪᱮᱫ ᱞᱮᱠᱟ ᱵᱮᱱ ᱵᱩᱡᱽ ᱠᱮᱫᱟ? ᱦᱤ, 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 ᱢᱩᱱᱥᱤ ᱞᱮᱠᱟᱞᱤᱧ ᱵᱩᱡᱷᱟᱹᱣ ᱠᱮᱫ ᱵᱮᱱᱟ᱾ ᱮ ᱠᱚᱲᱟ, ᱟᱨ ᱟᱵᱮᱱ ᱫᱚᱵᱮᱱ ᱱᱟᱣᱟ ᱜᱮᱭᱟ? ᱦᱮᱸ, ᱟᱹᱞᱤᱧ ᱫᱚᱞᱤᱧ ᱱᱟᱣᱟ ᱜᱮᱭᱟ᱾ ᱱᱟᱣᱟ ᱠᱷᱟᱡ ᱵᱮᱱ ᱠᱩᱲᱤ ᱵᱮᱱ ᱠᱟᱹᱢᱤ ᱦᱚᱪᱚ ᱠᱚᱣᱟ, ᱟᱵᱮᱱ ᱠᱟᱹᱢᱤ ᱵᱮᱱ᱾ ᱦᱮᱸ, ᱦᱮᱸ, ᱠᱟᱹᱢᱤᱭ ᱫᱟᱞᱤᱧ, ᱠᱟᱹᱢᱤᱭ ᱫᱟᱞᱤᱧ᱾ ᱢᱮᱱᱠᱷᱟᱱ ᱠᱟᱪᱟ ᱵᱟᱝ ᱯᱷᱟᱥᱟᱜ ᱛᱟᱹᱞᱤᱧ ᱪᱟᱹᱦᱤ᱾ ᱪᱮᱫ ᱮᱴᱤᱮᱢ ᱨᱮ? ᱛᱷᱤᱨ ᱠᱚᱜ ᱢᱮ᱾ ᱪᱮᱫ ᱭᱟ ᱵᱟᱲᱟ ᱫᱷᱮᱭᱟᱱ ᱞᱟᱜᱟᱣ ᱠᱟᱛᱮᱢ ᱠᱟᱹᱢᱤᱭᱮᱫ? ᱪᱮᱫ ᱟᱫᱚ ᱭᱟ, ᱢᱟᱨᱮ ᱦᱚᱲ ᱠᱟᱹᱱᱟᱹᱧ᱾ ᱟᱪᱪᱷᱟ, ᱢᱟᱨᱮ ᱦᱚᱲ ᱠᱟᱱᱟ᱾ ᱪᱮᱫ ᱠᱚ ᱜᱟᱹᱲᱤ ᱦᱮᱱᱟᱜ ᱛᱟᱭᱟ ᱴᱷᱤᱠᱟᱹᱫᱟᱨᱟᱜ ᱫᱚ? ᱴᱨᱟᱠᱴᱟᱨ ᱦᱮᱱᱟᱜ ᱛᱟᱭᱟ ᱟᱨ ᱢᱚᱴᱚᱨ ᱥᱟᱭᱠᱮᱞ ᱦᱮᱱᱟᱜ ᱛᱟᱭᱟ᱾ ᱮ ᱯᱚᱸᱫᱟ, ᱤᱧ ᱫᱚ ᱴᱨᱟᱠᱴᱟᱨ ᱜᱤᱧ ᱫᱚᱦᱚᱭ ᱛᱟᱭᱟ ᱭᱟ᱾ ᱳᱭ, ᱱᱚᱛᱮ ᱦᱮᱡ ᱞᱮᱱ ᱵᱮᱱ ᱥᱮ, ᱟᱵᱮᱱᱟᱜ ᱧᱩᱛᱩᱢ ᱵᱮᱱ ᱨᱟᱠᱟᱵ ᱞᱟᱹᱜᱤᱫ ᱨᱮᱡᱤᱥᱴᱟᱨ ᱨᱮ, ᱦᱤᱡᱩᱜ ᱵᱮᱱ᱾ ᱟᱨ ᱟᱵᱮᱱ ᱫᱚ ᱫᱩ ᱚᱲᱟᱜ ᱛᱮ ᱪᱟᱞᱟᱜ ᱵᱮᱱ ᱫᱩ᱾ ᱟᱢᱟᱜ ᱧᱩᱛᱩᱢ ᱞᱟᱹᱭ ᱛᱟᱢ, ᱪᱮᱫ ᱠᱟᱱ ᱛᱟᱢᱟ? ᱤᱧᱟᱹᱜ ᱧᱩᱛᱩᱢ ᱫᱚ ᱪᱮᱫ ᱤᱧ ᱞᱟᱹᱭ ᱟᱭᱟ? ᱚᱱᱟ ᱵᱟᱦᱱᱟ ᱜᱮ ᱞᱟᱹᱭᱟᱭ ᱢᱮᱭᱟ᱾ ᱤᱧᱟᱹᱜ ᱧᱩᱛᱩᱢ ᱫᱚ ᱠᱟᱱᱟ ᱪᱚᱯᱮᱭᱟ ᱯᱚᱸᱫᱟ᱾ ᱟᱪᱪᱷᱟ᱾ ᱟᱨ ᱤᱧᱟᱹᱜ ᱧᱩᱛᱩᱢ ᱫᱚ ᱠᱟᱱᱟ ᱢᱚᱴᱟ ᱯᱚᱸᱫᱟ᱾ ᱟᱪᱪᱷᱟ, ᱟᱪᱪᱷᱟ᱾ ᱮᱸᱰᱮ ᱠᱷᱟᱱ ᱟᱹᱞᱤᱧ ᱫᱚ ᱚᱲᱟᱜ ᱞᱤᱧ ᱪᱟᱞᱟᱜᱼᱟ᱾ ᱦᱮᱸ, ᱫᱚ ᱪᱟᱞᱟᱜ ᱵᱮᱱ᱾ ᱟᱨ ᱜᱟᱯᱟ ᱫᱚ ᱡᱚᱞᱫᱤ ᱵᱮᱱ ᱦᱤᱡᱩᱜᱼᱟ, ᱦᱳᱭ᱾